ᱛᱮᱦᱮᱧ ᱫᱚ ᱨᱟᱸᱜᱟᱢᱟᱹᱴᱤ ᱥᱮᱱ ᱦᱮᱡ ᱦᱩᱭ ᱠᱟᱱᱟ᱾ ᱟᱨ ᱱᱚᱛᱮ ᱨᱮ ᱢᱤᱫᱴᱟᱝ ᱡᱤᱱᱤᱥᱤᱧ ᱧᱮᱞ ᱠᱮᱜᱼᱟ, ᱡᱩᱫᱤ ᱡᱟᱦᱟᱸᱭ ᱥᱤᱢ ᱥᱟᱺᱰᱤ ᱠᱚ ᱛᱩᱯᱩᱫ᱾ ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱨᱟᱸᱜᱟᱢᱟᱹᱴᱤ ᱠᱷᱚᱱ᱾ ᱛᱮᱦᱮᱧ ᱫᱚ ᱨᱟᱸᱜᱟᱢᱟᱹᱴᱤ ᱥᱮᱱ ᱦᱮᱡ ᱦᱩᱭ ᱠᱟᱱᱟ᱾ ᱟᱨ ᱱᱚᱛᱮ ᱨᱮ ᱢᱤᱫᱴᱟᱝ ᱡᱤᱱᱤᱥᱤᱧ ᱧᱮᱞ ᱠᱮᱜᱼᱟ, ᱡᱩᱫᱤ ᱡᱟᱦᱟᱸᱭ ᱥᱤᱢ ᱥᱟᱺᱰᱤ ᱠᱚ ᱛᱩᱯᱩᱫ ᱨᱤᱱᱤᱡ ᱨᱩᱥᱤᱠᱤᱭᱟᱹ ᱠᱟᱱᱟ ᱯᱮ ᱠᱷᱟᱱ, ᱱᱚᱣᱟ ᱠᱚᱨᱮ ᱧᱮᱞ ᱯᱮ, ᱨᱳᱰ ᱟᱲᱮ ᱠᱚᱨᱮ ᱠᱚ ᱛᱚᱞ ᱟᱠᱟᱫ ᱠᱚᱣᱟ ᱟᱹᱠᱷᱨᱤᱧ ᱵᱟᱠᱷᱨᱟ᱾ ᱱᱚᱣᱟ ᱠᱚᱨᱮ ᱢᱮᱱᱟᱜ ᱠᱚᱣᱟ, ᱟᱨᱚ ᱦᱟᱱᱟ ᱢᱟᱲᱟᱝ ᱠᱚᱨᱮ ᱦᱚᱸ, ᱚᱱᱟ ᱠᱚᱨᱮ ᱦᱚᱸ ᱢᱮᱱᱟᱜ ᱠᱚᱣᱟ᱾ ᱱᱚᱣᱟ ᱫᱚ ᱠᱟᱱᱟ ᱨᱟᱸᱜᱟᱢᱟᱹᱴᱤ ᱪᱳᱣᱠᱟ, ᱢᱟᱲᱟᱝ ᱨᱮ ᱨᱟᱸᱜᱟᱢᱟᱹᱴᱤ ᱢᱮᱱᱟᱜᱼᱟ, ᱚᱱᱛᱮ ᱪᱳᱣᱠᱟ, ᱟᱨ ᱱᱚᱣᱟ ᱥᱤᱫᱷᱟᱹ ᱪᱟᱞᱟᱣ ᱠᱟᱱᱟ ᱨᱟᱸᱪᱤ᱾ ᱴᱷᱤᱠ ᱜᱮᱭᱟ, ᱛᱚᱵᱮ ᱚᱠᱟ ᱥᱮᱱ ᱵᱚ ᱪᱟᱞᱟᱜ ᱠᱟᱱᱟ ᱱᱟᱦᱟᱜ, ᱪᱚᱞᱚ ᱛᱚᱵᱮ ᱢᱟᱲᱟᱝ ᱥᱮᱱ ᱵᱚ ᱧᱮᱞᱟ᱾ ᱨᱟᱸᱜᱟᱢᱟᱹᱴᱤᱭᱟ ᱨᱮᱱᱟᱜ, ᱨᱟᱸᱜᱟᱢᱟᱹᱴᱤᱭᱟ ᱫᱚ ᱵᱟᱝ, ᱨᱟᱸᱜᱟᱢᱟᱹᱴᱤ ᱨᱮᱱᱟᱜ ᱯᱷᱮᱢᱟᱥ ᱦᱳᱴᱮᱞ ᱠᱟᱱᱟ᱾ ᱱᱚᱰᱮ ᱠᱟᱹᱴᱤᱡ ᱯᱮᱲᱟ ᱡᱚᱢ ᱦᱩᱭᱩᱜᱼᱟ, ᱜᱚᱨᱢᱟ ᱜᱚᱨᱚᱢ ᱯᱮᱲᱟ ᱠᱚ ᱵᱮᱱᱟᱣ ᱟᱠᱟᱫᱼᱟ᱾ ᱱᱚᱣᱟ ᱫᱚ ᱠᱟᱱᱟ ᱯᱮᱲᱟ, ᱡᱚᱢ ᱦᱩᱭᱩᱜ ᱠᱟᱱᱟ ᱞᱚᱞᱚ ᱞᱚᱞᱚ ᱯᱮᱲᱟ᱾ ᱦᱳᱴᱮᱞ ᱨᱮᱫᱚ ᱟᱹᱰᱤ ᱵᱮᱥ ᱨᱟᱵᱽᱲᱤ ᱠᱚ ᱧᱟᱢᱚᱜᱼᱟ᱾ ᱚᱱᱠᱟ ᱦᱳᱴᱮᱞ ᱠᱟᱱᱟ ᱨᱳᱰ ᱟᱲᱮ ᱨᱮ᱾ ᱪᱚᱞᱚ ᱡᱚᱢᱟᱵᱚᱱ᱾ ᱱᱤᱛᱚᱜ ᱫᱚ ᱦᱮᱡ ᱦᱩᱭᱱᱟ ᱰᱤᱭᱩᱴᱤ ᱠᱷᱚᱱ, ᱟᱨ ᱛᱮᱦᱮᱧ ᱚᱱᱠᱟ ᱵᱟᱝ ᱪᱟᱞᱟᱣ ᱦᱩᱭ ᱞᱮᱱᱟ ᱚᱠᱟ ᱥᱮᱱ ᱦᱚᱸ, ᱮᱱᱠᱷᱟᱱ ᱵᱟᱦᱨᱮ ᱨᱮᱱᱟᱜ ᱵᱷᱤᱰᱤᱭᱳ ᱚᱱᱠᱟ ᱵᱟᱝ ᱵᱮᱱᱟᱣ ᱞᱮᱱᱟ᱾ ᱛᱚ ᱱᱤᱛᱚᱜ ᱱᱚᱜᱼᱚᱭ ᱚᱲᱟᱜ ᱤᱧ ᱦᱮᱡ ᱟᱠᱟᱱᱟ, ᱚᱲᱟᱜ ᱨᱮᱱᱟᱜ ᱠᱟᱹᱴᱤᱡ ᱵᱷᱤᱰᱤᱭᱳ ᱵᱮᱱᱟᱣ ᱦᱩᱭᱩᱜᱼᱟ᱾ ᱱᱚᱛᱮ ᱜᱤᱫᱽᱨᱟᱹ ᱠᱚ ᱠᱷᱮᱞ ᱵᱟᱲᱟᱭᱮᱫᱼᱟ᱾ ᱦᱮᱸ ᱪᱷᱳᱴᱳ, ᱪᱮᱫ ᱮᱢ ᱡᱚᱢᱮ? ᱦᱮᱸ, ᱟᱢ ᱪᱮᱫ ᱮᱢ ᱡᱚᱢᱮ? ᱞᱟᱹᱭ ᱢᱮ ᱡᱚᱞᱫᱤ᱾ क्या खा रहा है? चॉकलेट खा गया। चॉकलेट खा गया? हाँ। ᱟᱨ ᱠᱟᱦᱟᱸ ᱜᱮᱭᱟ ᱟᱭᱩᱥ? ᱠᱟᱦᱟᱸ ᱜᱮᱭᱟ ᱟᱭᱩᱥ? ᱚᱠᱟᱭᱮᱱᱟ? ᱴᱤᱵᱷᱤ ᱠᱚᱞᱮ ᱧᱮᱞ ᱵᱟᱲᱟᱭᱮᱫᱼᱟ᱾ ᱚᱠᱟᱨᱮ? ᱪᱷᱳᱴᱳ, ᱪᱮᱫ ᱡᱚᱢᱮᱢ ᱪᱷᱳᱴᱩ? ᱞᱟᱹᱭ ᱢᱮ ᱡᱚᱞᱫᱤ᱾ ᱪᱮᱫ ᱡᱚᱢᱮᱢ? ᱩᱱᱤ ᱫᱚ ᱵᱟᱭ ᱨᱚᱲᱮᱫᱼᱟ᱾ ᱵᱟᱭ ᱨᱚᱲᱮᱫᱼᱟ, ᱩᱱᱤ ᱫᱚ ᱵᱟᱭ ᱨᱚᱲᱟ᱾ ᱱᱤᱛᱚᱜ ᱡᱚᱢᱟᱜ ᱧᱟᱢ ᱠᱮᱫᱼᱟ ᱥᱮ, ᱟᱨᱟᱢ ᱥᱮ ᱡᱚᱢᱟᱭ ᱱᱤᱛᱚᱜ᱾ ᱦᱮᱸ, ᱚᱱᱠᱟ ᱠᱟᱛᱮ ᱵᱟᱠᱚ ᱡᱚᱢᱟ, ᱚᱱᱟ ᱠᱚᱨᱮ ᱜᱚᱴᱟᱭ ᱯᱟᱹᱥᱤᱨᱟ᱾ ᱪᱚᱞᱚ ᱵᱮᱨᱮᱫ ᱢᱮ, ᱵᱮᱨᱮᱫ ᱢᱮ ᱡᱚᱞᱫᱤ, ᱡᱚᱞᱫᱤ ᱩᱴᱷᱚ, ᱩᱴᱷᱚ ᱫᱚ ᱡᱚᱞᱫᱤ᱾ ᱢᱮᱛᱟᱭ ᱢᱮ, ᱢᱮᱛᱟᱭ ᱢᱮ, ᱢᱮᱛᱟᱭ ᱢᱮ, ᱡᱚᱞᱫᱤ ᱩᱴᱷᱚ᱾ जल्दी उठो। उठो ना। ना उठना है। चटाना है। चटाना है। ये जल्दी नहीं उठ रहा है बाबू, इसको जल्दी उठाओ। उठ गया। ᱪᱷᱩᱴᱩ, ᱪᱮᱫ ᱮᱢ ᱡᱚᱢ ᱠᱮᱜᱼᱟ? ᱪᱮᱫ ᱮᱢ ᱡᱚᱢ ᱠᱮᱜᱼᱟ? ᱢᱟ ᱞᱟᱹᱭ ᱢᱮ, ᱞᱟᱹᱭ ᱢᱮ, ᱪᱮᱫ ᱮᱢ ᱡᱚᱢ ᱠᱮᱜᱼᱟ? ᱢᱮᱱ ᱢᱮ ᱪᱷᱩᱴᱩ᱾ ᱦᱮᱸ ᱯᱟᱨᱟ, ᱢᱟ ᱢᱮᱱ ᱢᱮ, ᱪᱮᱫ ᱮᱢ ᱡᱚᱢ ᱠᱮᱜᱼᱟ? ᱤᱧ ᱫᱚ ᱯᱷᱨᱩᱴᱤ ᱟᱨ ᱪᱚᱠᱞᱮᱴ ᱠᱷᱟ ᱜᱮᱭᱟ᱾ ᱦᱮᱸ, ᱟᱨ ᱫᱟᱠᱟ ᱱᱟᱦᱤᱸ ᱠᱷᱟᱭᱮᱜᱟ? ᱫᱟᱠᱟ ᱱᱟᱦᱤᱸ ᱠᱷᱟᱭᱮᱸᱜᱮ᱾ पोटा भी हो गया? पोटा भी हो गया। छोटू, ए छोटू, तुम्हारा पोटा भी हो गया? हैं? पोटा भी हो गया छोटू? तुम क्या खाएगा बोलो जल्दी, क्या खाएगा जल्दी बोलो। ᱫᱚ ᱨᱚᱲ ᱵᱟᱭ ᱨᱚᱲᱮᱫᱼᱟ, ᱠᱷᱟᱹᱞᱤ ᱦᱟᱱᱟ ᱱᱚᱣᱟ ᱡᱚᱢᱮᱫᱼᱟ, ᱢᱮᱱᱮ ᱪᱟᱵᱟᱭᱮᱱᱟ, ᱪᱟᱵᱟᱭᱮᱱᱟ᱾ ᱛᱚ ᱪᱟᱵᱟ ᱵᱟᱝᱠᱷᱟᱱ ᱫᱚ ᱛᱟᱦᱮᱱ ᱜᱮᱭᱟ ᱡᱚᱢᱟᱜ ᱫᱚ, ᱦᱮᱸᱭᱟ? ᱦᱮᱸ᱾ ᱚᱱᱟ ᱪᱟᱵᱟᱭᱮᱱᱟ, ᱚᱱᱟᱴᱟᱜ ᱤᱭᱟᱹ ᱢᱮ, ᱠᱚᱭ ᱢᱮ, ᱜᱤᱰᱤ ᱠᱟᱜ ᱢᱮ ᱫᱩ ᱦᱟᱱᱛᱮ᱾ ᱪᱟᱵᱟᱭᱮᱱᱟ ᱭᱟ, ᱚᱱᱟ ᱤᱱᱟᱹᱜ ᱜᱮ ᱡᱚᱢ ᱢᱮ, ᱜᱤᱰᱤ ᱠᱟᱜ ᱢᱮ ᱫᱩ᱾ ᱱᱮᱱᱮ ᱵᱤᱱ, ᱢᱟ, ᱯᱟᱨᱟᱢ, ᱰᱟᱱᱥ ᱠᱟᱨᱚ᱾ ᱦᱮᱸ᱾ ᱚᱱᱟ ᱠᱚ ᱜᱤᱫᱽᱨᱟᱹ ᱠᱚᱠᱚ ᱪᱷᱟᱲᱟ ᱟᱠᱟᱫᱼᱟ, ᱱᱚᱣᱟ ᱯᱟᱞᱚᱝ ᱨᱮᱱᱟᱜ ᱠᱟᱹᱴᱤᱡ, ᱱᱚᱜᱼᱚ ᱠᱚ᱾ ᱛᱚ, ᱱᱚᱜᱼᱚ ᱠᱟᱹᱴᱤᱡ ᱪᱤᱴ ᱦᱩᱭᱩᱜᱼᱟ, ᱯᱷᱮᱵᱤᱠᱚᱞ ᱟᱹᱜᱩ ᱦᱩᱭ ᱠᱟᱱᱟ, ᱪᱤᱴ ᱟᱹᱜᱩ ᱦᱩᱭ ᱠᱟᱱᱟ᱾ ᱱᱚᱜᱼᱚ ᱱᱟ ᱠᱚᱨᱮ ᱦᱚᱸ ᱠᱚ ᱪᱷᱟᱲᱟ ᱵᱟᱲᱟ ᱠᱮᱜᱼᱟ ᱜᱤᱫᱽᱨᱟᱹ ᱠᱚ, ᱟᱹᱰᱤ ᱵᱚᱫᱢᱟᱥ ᱜᱮᱭᱟ ᱠᱚ᱾ ᱛᱚ, ᱱᱚᱜᱼᱚ ᱱᱟ ᱠᱟᱹᱴᱤᱡ ᱪᱤᱴ ᱦᱩᱭᱩᱜᱼᱟ ᱱᱤᱛᱚᱜ᱾ ᱱᱚᱜᱼᱚᱭ ᱱᱤᱛᱚᱜ ᱱᱚᱣᱟ ᱠᱚ ᱵᱮᱱᱟᱣ ᱨᱮᱰᱤ ᱠᱮᱜᱼᱟᱹᱧ ᱪᱤᱴ ᱠᱟᱛᱮ᱾ ᱟᱨ ᱱᱚᱣᱟ ᱠᱚᱫᱚ ᱱᱟᱜ ᱨᱟᱲᱟ ᱦᱩᱭᱩᱜᱼᱟ ᱜᱟᱯᱟ᱾ ᱱᱚᱝᱠᱟ ᱪᱤᱴ ᱨᱮᱰᱤ ᱠᱮᱜᱼᱟᱹᱧ᱾ ᱫᱟᱠᱟ ᱦᱮᱡ ᱮᱱᱟ, ᱫᱟᱠᱟ ᱠᱚ ᱡᱚᱢ ᱦᱩᱭᱩᱜᱼᱟ᱾ ᱱᱚᱜᱼᱚ ᱱᱚᱝᱠᱟ ᱫᱟᱠᱟ ᱛᱮᱦᱮᱧ ᱫᱚ, ᱥᱚᱵᱽᱡᱤ, ᱫᱟᱹᱞ ᱩᱛᱩ᱾ ᱴᱷᱤᱠ ᱜᱮᱭᱟ, ᱪᱚᱞᱚ ᱛᱚᱵᱮ ᱫᱟᱠᱟ ᱵᱚ ᱡᱚᱢᱟ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾